ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱡᱚᱛᱚ ᱠᱚᱜᱮ ᱞᱟᱥᱟᱲᱦᱮᱫ ᱡᱚᱦᱟᱨ᱾ ᱛᱤᱦᱤᱧ ᱫᱚ ᱟᱨ ᱢᱤᱫᱴᱮᱡ ᱵᱷᱤᱰᱤᱭᱳ ᱱᱤᱭᱮ ᱦᱮᱡ ᱥᱮᱴᱮᱨᱮᱱ ᱛᱟᱵᱚᱱᱟ᱾ ᱚᱱᱟ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱪᱤᱠᱟᱛᱮ ᱥᱩᱨᱩᱡᱽᱢᱩᱠᱷᱤ ᱵᱟᱦᱟ ᱵᱚᱱ ᱵᱮᱱᱟᱣᱟ, ᱚᱱᱟᱜᱮ ᱛᱮᱦᱮᱧᱟᱜ ᱵᱷᱤᱰᱤᱭᱳ ᱨᱮᱫᱚ ᱵᱚᱱ ᱪᱮᱫ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ ᱯᱟᱹᱦᱤᱞ ᱨᱮ ᱢᱤᱫᱴᱮᱱ ᱨᱚᱝᱜᱤᱱ ᱯᱮᱯᱟᱨ ᱦᱟᱛᱟᱣ ᱦᱩᱭᱩᱜ ᱛᱟᱵᱚᱱᱟ, ᱚᱱᱟ ᱱᱚᱝᱠᱟ ᱞᱟᱹᱴᱩᱢ ᱦᱩᱭᱩᱜᱼᱟ᱾ ᱜᱚᱴᱟ ᱛᱮᱦᱚᱸ ᱜᱮᱫ ᱞᱮᱠᱷᱟᱡ ᱡᱩᱛᱩᱜ ᱠᱚᱜ ᱜᱮᱭᱟ, ᱢᱮᱱᱠᱷᱟᱱ ᱠᱟᱹᱯᱪᱤ ᱨᱟᱹᱯᱩᱫ ᱛᱟᱱᱮᱡᱚᱜᱼᱟ ᱥᱮ ᱠᱟᱹᱯᱪᱤ ᱫᱚ ᱵᱟᱝ ᱜᱮᱫᱚᱜᱼᱟ, ᱚᱱᱟ ᱠᱷᱟᱹᱛᱤᱨ ᱯᱮᱡᱽ ᱠᱟᱹᱴᱤᱡ ᱦᱩᱭᱩᱜ ᱠᱟᱱᱟ᱾ ᱯᱮᱡᱽ ᱠᱟᱹᱴᱤᱡ ᱯᱚᱨ ᱡᱮ ᱱᱤᱛᱚᱜ ᱫᱚ ᱢᱚᱡᱽ ᱛᱮᱯᱮ ᱞᱟᱹᱴᱩᱢᱟ, ᱟᱨ ᱱᱤᱛᱚᱜᱟᱜ ᱵᱷᱟᱸᱡᱽ ᱫᱚ ᱢᱚᱡᱽ ᱛᱮᱯᱮ ᱵᱷᱟᱸᱡᱽ ᱛᱟᱵᱚᱱᱟ, ᱴᱷᱤᱠ ᱜᱮᱭᱟ᱾ ᱛᱤᱱᱟᱹᱜ ᱢᱚᱡᱽ ᱯᱮ ᱵᱷᱟᱸᱡᱽ ᱫᱟᱲᱮᱭᱟᱜᱼᱟ, ᱩᱱᱟᱹᱜ ᱢᱚᱡᱽ ᱵᱟᱦᱟ ᱵᱮᱱᱟᱣᱚᱜᱼᱟ ᱥᱮ ᱥᱩᱵᱤᱫᱷᱟ ᱦᱩᱭᱩᱜᱼᱟ᱾ ᱯᱟᱹᱦᱤᱞᱤᱧ ᱵᱷᱟᱸᱡᱽ ᱠᱮᱫᱟ, ᱛᱟᱨᱯᱚᱨ ᱫᱚᱥᱟᱨᱤᱧ ᱵᱷᱟᱸᱡᱽ ᱠᱮᱫᱟ, ᱛᱟᱨᱯᱚᱨ ᱟᱨᱦᱚᱸ ᱢᱤᱫ ᱫᱷᱟᱣ ᱤᱧ ᱵᱷᱟᱸᱡᱟ᱾ ᱵᱷᱟᱸᱡᱽ ᱯᱚᱨ ᱫᱤᱭᱮ ᱟᱹᱰᱤ ᱢᱚᱡᱽ ᱵᱟᱦᱟ ᱞᱮᱠᱟ ᱚᱱᱠᱟᱛᱮ ᱜᱮᱫ ᱦᱩᱭᱩᱜᱼᱟ᱾ ᱱᱚᱜᱼᱚᱭ ᱚᱱᱠᱟ ᱛᱮᱯᱮ ᱜᱮᱫ ᱠᱮᱫᱟ, ᱠᱷᱟᱡ ᱜᱮ ᱵᱟᱦᱟ ᱟᱹᱰᱤ ᱢᱚᱡᱽ ᱵᱮᱱᱟᱣ ᱮᱱᱟ᱾ ᱚᱱᱟ ᱪᱩᱭᱞᱩ ᱛᱮᱫ ᱢᱚᱡᱽ ᱛᱮᱯᱮ ᱜᱮᱫ ᱩᱰᱩᱝᱟ, ᱛᱟᱦᱚᱞᱮ ᱠᱷᱟᱡ ᱜᱮ ᱦᱟᱸᱜ ᱟᱹᱰᱤ ᱢᱚᱡᱽ ᱵᱟᱦᱟ ᱞᱮᱠᱟ ᱧᱮᱞᱚᱜᱼᱟ᱾ ᱪᱩᱭᱞᱩ ᱠᱟᱱᱟ ᱢᱮᱱ᱾ ᱟᱨ ᱛᱤᱱᱟᱹᱜ ᱪᱤᱠᱟᱹᱲ ᱯᱮ ᱜᱮᱫ ᱫᱟᱲᱮᱭᱟᱜᱼᱟ, ᱩᱱᱟᱹᱜ ᱢᱚᱡᱽ ᱵᱟᱦᱟ ᱧᱮᱞᱚᱜᱼᱟ᱾ ᱱᱚᱜᱼᱚᱭ ᱢᱤᱫ ᱫᱷᱟᱣ ᱤᱧ ᱞᱟᱲᱟ ᱠᱟᱛᱮ ᱤᱧ ᱩᱫᱩᱜ ᱟᱯᱮ ᱠᱟᱱᱟ, ᱛᱤᱱᱟᱹᱜ ᱢᱚᱡᱽ ᱧᱮᱞᱚᱜ ᱠᱟᱱᱟ᱾ ᱚᱱᱠᱟᱜᱮ ᱟᱨᱦᱚᱸ ᱟᱭᱢᱟ ᱯᱮ ᱜᱮᱫ ᱠᱮᱫ ᱜᱮ᱾ ᱟᱫᱚ ᱱᱤᱭᱟᱹ ᱵᱟᱦᱟ ᱜᱮᱫ ᱫᱚ ᱡᱚᱛᱚ ᱫᱚ ᱥᱟᱠᱟᱢ ᱫᱚ ᱟᱞᱚᱯᱮ ᱥᱚᱢᱟᱱᱟ, ᱠᱟᱹᱴᱤᱡ ᱞᱟᱹᱴᱩ ᱯᱮ, ᱠᱟᱹᱴᱤᱡ ᱠᱷᱚᱡ ᱮᱦᱚᱵ ᱠᱟᱛᱮ ᱞᱟᱹᱴᱩ ᱚᱱᱠᱟ ᱯᱮ ᱜᱮᱫᱟ᱾ ᱟᱫᱚ ᱦᱟᱸᱜ ᱡᱚᱛᱚ ᱜᱮᱫ ᱫᱚ ᱵᱟᱹᱧ ᱩᱫᱩᱜ ᱟᱯᱮ ᱠᱟᱱᱟ, ᱠᱷᱟᱡ ᱵᱷᱤᱰᱤᱭᱳ ᱟᱹᱰᱤ ᱞᱟᱹᱴᱩᱜᱼᱟ, ᱚᱱᱟᱛᱮ ᱜᱮᱫ ᱴᱷᱤᱠ ᱠᱟᱹᱫᱟᱹᱧ ᱞᱟᱦᱟ ᱨᱮᱜᱮ᱾ ᱫᱤᱭᱮ ᱚᱱᱟ ᱠᱚᱱᱟ ᱛᱮᱫ ᱯᱮ ᱜᱮᱫᱟ, ᱡᱟᱛᱮ ᱚᱸᱰᱮ ᱠᱟᱹᱴᱷᱤ ᱤᱭᱟᱹ ᱜᱩᱛᱩ ᱡᱩᱛᱩᱜ, ᱡᱚᱛᱚ ᱨᱮᱱᱟᱜ ᱜᱮ ᱠᱚᱱᱟ ᱯᱮ ᱜᱮᱫ ᱠᱮᱫ ᱜᱮ᱾ ᱛᱟᱨᱯᱚᱨ ᱫᱚ ᱢᱤᱫᱴᱮᱡ ᱮᱴᱟᱜ ᱠᱟᱞᱟᱨ ᱤᱭᱟᱹ ᱯᱮ ᱦᱟᱛᱟᱣᱟ, ᱠᱟᱜᱚᱡᱽ ᱯᱮ ᱦᱟᱛᱟᱣᱟ᱾ ᱤᱧ ᱫᱚ ᱦᱮᱸᱫᱮ ᱠᱟᱞᱟᱨ ᱤᱧ ᱦᱟᱛᱟᱣ ᱠᱟᱫᱟ, ᱟᱯᱮ ᱮᱴᱟᱜ ᱠᱟᱞᱟᱨ ᱯᱮ ᱦᱟᱛᱟᱣ ᱫᱟᱲᱮᱭᱟᱜᱼᱟ᱾ ᱟᱫᱚ ᱦᱮᱸᱫᱮᱭᱟᱜ ᱜᱮ ᱴᱷᱤᱠᱚᱜᱼᱟ, ᱟᱯᱮ ᱦᱚᱸ ᱦᱮᱸᱫᱮᱭᱟᱜ ᱜᱮᱯᱮ ᱦᱟᱛᱟᱣᱟ ᱱᱤᱭᱟᱹᱴᱟᱜ ᱤᱭᱟᱹ ᱫᱚ᱾ ᱚᱱᱠᱟ ᱠᱷᱟᱸᱪ ᱠᱷᱟᱸᱪ ᱯᱮ ᱜᱮᱫ ᱠᱮᱫ ᱜᱮ, ᱜᱮᱫ ᱠᱟᱛᱮ ᱫᱤᱭᱮ ᱫᱚ ᱢᱤᱫ ᱥᱟ ᱢᱩᱪᱟᱹᱫ ᱠᱷᱚᱡ ᱢᱚᱡᱽ ᱛᱮᱯᱮ ᱞᱟᱹᱴᱩᱢᱟ, ᱢᱚᱡᱽ ᱛᱮᱯᱮ ᱜᱩᱲᱦᱩ ᱟᱹᱜᱩᱭᱟ ᱟᱨᱠᱤ, ᱢᱤᱫᱴᱮᱡ ᱨᱳᱞ ᱯᱮ ᱵᱮᱱᱟᱣᱟ᱾ ᱡᱚᱛᱚ ᱡᱟ ᱯᱮ ᱤᱭᱟᱹᱣ ᱠᱟᱜ, ᱚᱸᱰᱮ ᱵᱟᱨ ᱯᱮ ᱛᱚᱨᱠᱷᱟᱱ ᱦᱮᱱᱟᱜ ᱠᱟᱫᱟ ᱛᱚ, ᱚᱱᱟ ᱡᱚᱛᱚ ᱯᱮ ᱨᱳᱞ ᱪᱟᱵᱟᱭᱟ᱾ ᱡᱩᱫᱤ ᱠᱟᱹᱴᱤᱡᱚᱜ ᱛᱟᱯᱮ ᱠᱷᱟᱡ ᱨᱳᱞ, ᱟᱨ ᱢᱤᱫᱴᱮᱡ ᱜᱟᱱ ᱚᱱᱠᱟ ᱯᱮ ᱜᱮᱫᱟ, ᱫᱤᱭᱮ ᱚᱱᱟ ᱨᱮᱯᱮ ᱡᱚᱯᱲᱟᱣᱟᱜᱼᱟ ᱞᱟᱴᱷᱟ ᱠᱟᱛᱮ, ᱚᱱᱠᱟ ᱯᱮ ᱤᱭᱟᱹ ᱠᱮᱫ ᱜᱮ ᱟᱨ ᱢᱩᱪᱟᱹᱫ ᱨᱮᱯᱮ ᱞᱟᱴᱷᱟ ᱠᱮᱫ ᱜᱮ᱾ ᱠᱟᱹᱴᱤᱡ ᱧᱚᱜ ᱯᱮ ᱧᱮᱞ ᱠᱷᱟᱡ ᱟᱨᱦᱚᱸ ᱛᱷᱚᱲᱟ ᱯᱮ ᱡᱩᱴᱤᱜᱼᱟ, ᱛᱟᱦᱚᱞᱮ ᱠᱷᱟᱡ ᱫᱚ ᱢᱚᱡᱽ ᱧᱮᱞᱚᱜᱼᱟ᱾ ᱞᱟᱴᱷᱟ ᱠᱮᱫ ᱜᱮ ᱢᱩᱪᱟᱹᱫ ᱨᱮᱫᱚ᱾ ᱞᱟᱴᱷᱟ ᱠᱟᱛᱮ ᱫᱤᱭᱮ ᱟᱨ ᱢᱤᱫᱴᱮᱡ ᱚᱱᱟ ᱥᱮᱢ ᱠᱟᱞᱟᱨ ᱨᱮᱱᱟᱜ ᱠᱟᱜᱚᱡᱽ ᱯᱮ ᱦᱟᱛᱟᱣᱟ, ᱚᱱᱟ ᱥᱮᱫ ᱠᱷᱚᱡ ᱨᱳᱞ ᱯᱮ ᱪᱮᱥᱴᱟᱭᱟ᱾ ᱡᱟᱦᱟᱸ ᱛᱤᱱ ᱢᱟᱨᱟᱝ ᱠᱟᱜᱚᱡᱽ ᱜᱮᱯᱮ ᱦᱟᱛᱟᱣᱟ, ᱚᱱᱟ ᱥᱮᱫ ᱠᱷᱚᱡ ᱨᱳᱞ ᱯᱮ ᱪᱮᱥᱴᱟᱭᱟ᱾ ᱚᱱᱟ ᱠᱷᱚᱡ ᱚᱱᱠᱟ ᱯᱮ ᱜᱩᱲᱦᱩ ᱠᱮᱫ ᱜᱮ, ᱜᱩᱲᱦᱩ ᱤᱫᱤ ᱠᱟᱛᱮ ᱢᱩᱪᱟᱹᱫ ᱫᱚᱯᱮ ᱞᱟᱴᱷᱟ ᱠᱮᱫ ᱜᱮ᱾ ᱛᱟᱦᱚᱞᱮ ᱪᱮᱫ ᱫᱚ ᱚᱱᱟ ᱰᱟᱹᱱᱴᱤᱡ ᱞᱮᱠᱟ ᱢᱚᱡᱽ ᱜᱮ ᱧᱮᱞᱚᱜᱼᱟ᱾ ᱢᱩᱪᱟᱹᱫ ᱨᱮᱯᱮ ᱞᱟᱴᱷᱟ ᱠᱮᱫ ᱜᱮ, ᱫᱤᱭᱮ ᱞᱟᱴᱷᱟ ᱯᱚᱨ ᱦᱟᱱᱮ ᱡᱮᱴᱟ ᱯᱮ ᱜᱩᱲᱦᱩ ᱟᱠᱟᱫ, ᱚᱸᱰᱮ ᱯᱮ ᱞᱟᱴᱷᱟᱭᱟ ᱞᱟᱴᱷᱟ ᱛᱮ᱾ ᱟᱨ ᱡᱩᱫᱤ ᱛᱟᱞᱟᱨᱮ ᱡᱩᱫᱤ ᱵᱷᱩᱜᱟᱹᱜ ᱧᱚᱜ ᱯᱮ ᱫᱚᱦᱚ ᱠᱟᱜ ᱠᱷᱟᱡ, ᱛᱟᱦᱚᱞᱮ ᱚᱸᱰᱮ ᱯᱮ ᱥᱚᱜᱮ ᱠᱮᱫ ᱜᱮ, ᱫᱤᱭᱮ ᱯᱮ ᱞᱟᱴᱷᱟ ᱠᱮᱫ ᱜᱮ᱾ ᱱᱚᱣᱟ ᱞᱟᱴᱷᱟ ᱫᱚ ᱞᱟᱜᱟᱜ ᱜᱮᱭᱟ᱾ ᱞᱟᱴᱷᱟ ᱞᱮᱠᱷᱟᱡ ᱦᱚᱸᱜᱼᱚ ᱱᱚᱝᱠᱟ ᱧᱮᱞᱚᱜᱼᱟ, ᱚᱱᱠᱟ ᱠᱮᱴᱮᱡ ᱞᱮᱠᱟ᱾ ᱱᱤᱭᱟᱹ ᱵᱟᱨ ᱫᱚ ᱟᱨᱦᱚᱸ ᱢᱤᱫ ᱤᱭᱟᱹ ᱥᱟᱥᱟᱝᱟᱜ ᱤᱭᱟᱹ ᱜᱮᱯᱮ ᱦᱟᱛᱟᱣᱟ, ᱠᱟᱜᱚᱡᱽ ᱜᱮ᱾ ᱫᱤᱭᱮ ᱚᱱᱟ ᱦᱚᱸ ᱦᱟᱱᱟ ᱵᱟᱦᱟ ᱞᱮᱠᱟ ᱜᱮ, ᱤᱭᱟᱹ, ᱦᱟᱱᱟ ᱵᱟᱦᱟ ᱞᱮᱠᱟ ᱜᱳᱞ ᱜᱮᱯᱮ ᱟᱫᱚ ᱯᱮ ᱜᱮᱫᱟ᱾ ᱜᱳᱞ ᱜᱮ ᱜᱮᱫ ᱠᱟᱛᱮ ᱫᱤᱭᱮ ᱠᱷᱟᱸᱪ ᱠᱷᱟᱸᱪ ᱯᱮ ᱜᱮᱫ ᱠᱮᱫ ᱜᱮ᱾ ᱛᱟᱞᱟᱨᱮ ᱛᱷᱚᱲᱟ ᱢᱚᱴᱟ ᱧᱚᱜ ᱯᱮ ᱵᱷᱩᱜᱟᱹᱜᱟ ᱡᱟᱛᱮ ᱚᱸᱰᱮ ᱵᱚᱞᱚᱜ, ᱚᱱᱠᱟ ᱫᱤᱭᱮ ᱚᱱᱟ ᱞᱟᱴᱷᱟ ᱛᱮᱯᱮ ᱴᱟᱨᱦᱟᱣ ᱠᱮᱫ ᱜᱮ᱾ ᱵᱟᱨᱭᱟ ᱜᱟᱱ ᱯᱮ ᱞᱟᱜᱟᱣ ᱠᱷᱟᱡ ᱟᱹᱰᱤ ᱵᱮᱴᱟᱨ ᱦᱩᱭᱩᱜᱼᱟ, ᱵᱟᱨᱭᱟ ᱫᱚ ᱟᱹᱰᱤ ᱢᱚᱡᱽ ᱧᱮᱞᱚᱜᱼᱟ, ᱵᱟᱨᱭᱟ ᱯᱮᱭᱟ᱾ ᱛᱟᱨᱯᱚᱨ ᱫᱚ ᱦᱟᱱᱮ ᱦᱟᱸᱜ ᱠᱟᱹᱴᱤᱡ ᱠᱷᱚᱡ ᱞᱟᱹᱴᱩ ᱡᱮᱴᱟ ᱵᱟᱦᱟ ᱯᱮ ᱜᱮᱫ ᱟᱠᱟᱫ, ᱚᱱᱟ ᱠᱟᱹᱴᱤᱡ ᱠᱷᱚᱡ ᱠᱟᱹᱴᱤᱡᱟᱜ ᱞᱟᱦᱟ ᱯᱮ ᱤᱭᱟᱹ ᱥᱚᱜᱮᱭᱟ᱾ ᱛᱟᱨᱯᱚᱨ ᱫᱚ ᱢᱤᱫ ᱥᱮᱫ ᱠᱷᱚᱡ ᱠᱟᱹᱴᱤᱡ ᱠᱷᱚᱡ ᱞᱟᱹᱴᱩ ᱫᱷᱟᱹᱵᱤᱡ ᱡᱚᱛᱚ ᱯᱮ ᱥᱚᱜᱮ ᱪᱟᱵᱟᱭᱟ᱾ ᱟᱫᱚ ᱚᱸᱰᱮ ᱧᱮᱞ ᱦᱩᱭᱩᱜᱼᱟ ᱡᱟᱛᱮ ᱡᱚᱛᱚ ᱥᱟᱠᱟᱢ ᱢᱤᱫ ᱥᱩᱡᱷᱤ ᱵᱟᱝ ᱛᱟᱦᱮᱱ, ᱛᱷᱚᱲᱟ ᱜᱟᱱ ᱥᱟᱭᱤᱰᱚᱜᱼᱟ᱾ ᱚᱱᱠᱟ ᱠᱟᱛᱮ ᱡᱚᱛᱚ ᱯᱮ ᱥᱚᱜᱮ ᱪᱟᱵᱟᱭᱟ᱾ ᱧᱮᱞ ᱛᱟᱵᱚᱱ ᱯᱮ᱾ ᱚᱱᱠᱟ ᱡᱚᱛᱚ ᱯᱮ ᱥᱚᱜᱮᱭᱟ᱾ ᱟᱹᱰᱤ ᱡᱚᱛᱱᱚ ᱛᱮᱯᱮ ᱥᱚᱜᱮᱭᱟ᱾ ᱛᱤᱱᱟᱹᱜ ᱡᱚᱛᱱᱚ ᱛᱮᱯᱮ ᱥᱚᱜᱮ ᱫᱟᱲᱮᱭᱟᱜᱼᱟ, ᱩᱱᱟᱹᱜ ᱜᱮ ᱱᱟᱯᱟᱭ ᱵᱟᱦᱟ ᱵᱮᱱᱟᱣᱚᱜᱼᱟ᱾ ᱟᱨ ᱡᱩᱫᱤ ᱯᱮ ᱟᱸᱠ ᱵᱟᱠᱚᱜᱼᱟ ᱥᱮ ᱟᱹᱣᱲᱤ ᱥᱟᱹᱣᱲᱤ ᱯᱮ ᱥᱚᱜᱮ ᱞᱮᱠᱷᱟᱡ ᱫᱚ ᱚᱱᱠᱟ ᱜᱮ ᱵᱟᱦᱟ ᱦᱚᱸ ᱟᱹᱣᱲᱤ ᱥᱟᱹᱣᱲᱤ ᱧᱮᱞᱚᱜ ᱛᱟᱯᱮᱭᱟ᱾ ᱱᱤᱭᱟᱹ ᱠᱚ ᱵᱟᱦᱟ ᱵᱮᱱᱟᱣ ᱫᱚ ᱟᱹᱰᱤ ᱡᱚᱛᱱᱚ ᱨᱮᱱᱟᱜ ᱠᱟᱹᱢᱤ ᱠᱟᱱᱟ᱾ ᱥᱩᱛᱚᱨᱟᱝ ᱡᱚᱛᱱᱚ, ᱛᱤᱱᱟᱹᱜ ᱡᱚᱛᱱᱚ ᱫᱤᱭᱮ ᱯᱮ ᱵᱮᱱᱟᱣᱟ, ᱛᱤᱱᱟᱹᱜ ᱫᱷᱳᱨᱡᱚ ᱫᱷᱚᱨᱮ ᱯᱮ ᱵᱮᱱᱟᱣᱟ, ᱩᱱᱟᱹᱜ ᱜᱮ ᱢᱚᱡᱽ ᱧᱮᱞᱚᱜᱼᱟ᱾ ᱱᱤᱭᱟᱹ ᱛᱟᱭᱚᱢ ᱟᱨᱦᱚᱸ ᱮᱴᱟᱜ ᱵᱟᱦᱟ ᱵᱮᱱᱟᱣ ᱦᱚᱸᱧ ᱪᱮᱫ ᱟᱯᱮᱭᱟ, ᱚᱱᱟ ᱞᱟᱹᱜᱤᱫ ᱛᱮ ᱪᱮᱱᱮᱞ ᱥᱟᱛᱮ ᱡᱚᱯᱲᱟᱣ ᱛᱟᱦᱮᱱ ᱯᱮ, ᱱᱤᱭᱟᱹ ᱵᱷᱤᱰᱤᱭᱳ ᱞᱟᱭᱤᱠ ᱟᱯᱮ᱾ ᱫᱤᱭᱮ ᱚᱱᱠᱟ ᱚᱱᱠᱟᱛᱮ ᱡᱚᱛᱚ ᱡᱚᱠᱷᱚᱱ ᱯᱮ ᱥᱚᱜᱮᱭᱟ, ᱧᱮᱞ ᱟᱯᱮ ᱱᱤᱭᱟᱹᱴᱟᱜ ᱚᱱᱟ ᱞᱟᱦᱟ ᱨᱮᱱᱟᱜ ᱜᱮᱯ ᱨᱮ ᱡᱟᱛᱮ ᱛᱟᱭᱚᱢᱟᱜ ᱵᱟᱦᱟ ᱤᱭᱟᱹ, ᱟᱨ ᱚᱸᱰᱮ ᱯᱮ ᱧᱮᱞᱟ ᱡᱩᱫᱤ ᱞᱟᱹᱴᱩᱣᱟᱜ ᱞᱟᱦᱟ ᱞᱮᱱ ᱠᱷᱟᱡ ᱛᱟᱦᱞᱮ ᱦᱟᱸᱜ ᱵᱟᱦᱟ ᱱᱟᱯᱟᱭ ᱵᱟᱝ ᱧᱮᱞᱚᱜᱼᱟ ᱥᱮ ᱥᱟᱡᱟᱣ ᱵᱟᱝ ᱧᱮᱞᱚᱜᱼᱟ᱾ ᱠᱟᱹᱴᱤᱡ ᱠᱷᱚᱡ ᱞᱟᱹᱴᱩ ᱡᱟᱛᱮ ᱴᱷᱤᱠ ᱴᱷᱟᱠ ᱯᱮ ᱤᱭᱟᱹ ᱫᱟᱲᱮᱜ, ᱥᱚᱜᱮ ᱫᱟᱲᱮᱜ, ᱥᱟᱡᱟᱣ ᱫᱟᱲᱮᱜ᱾ ᱚᱸᱰᱮ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱩᱱᱠᱩ ᱯᱮ ᱧᱮᱞ ᱟᱹᱭᱠᱟᱹᱣᱟ ᱢᱤᱫ ᱫᱷᱟᱣ ᱠᱟᱛᱮ, ᱛᱟᱦᱞᱮ ᱠᱷᱟᱡ ᱜᱮ ᱦᱟᱸᱜ ᱟᱹᱰᱤ ᱱᱟᱯᱟᱭ ᱵᱟᱦᱟ ᱵᱮᱱᱟᱣᱚᱜᱼᱟ᱾ ᱟᱨ ᱢᱤᱫᱴᱮᱡ ᱥᱚᱜᱮ ᱞᱮᱠᱷᱟᱡ ᱜᱮ ᱯᱨᱟᱭ ᱵᱟᱦᱟ ᱞᱮᱠᱟ ᱧᱮᱞᱚᱜ ᱛᱤᱧᱟᱹ᱾ ᱱᱤᱭᱟᱹ ᱜᱮ ᱦᱟᱸᱜ ᱢᱩᱪᱟᱹᱫ, ᱟᱨ ᱵᱟᱹᱧ ᱞᱟᱜᱟᱣ ᱫᱟ᱾ ᱛᱷᱚᱲᱟ ᱰᱷᱮᱨ ᱧᱚᱜ ᱞᱟᱜᱟᱣ ᱞᱮᱠᱷᱟᱡ ᱫᱚ ᱟᱨᱦᱚᱸ ᱱᱟᱯᱟᱭ ᱧᱮᱞᱚᱜᱼᱟ᱾ ᱧᱮᱞ ᱫᱟᱯᱮ ᱛᱤᱱᱟᱹᱜ ᱢᱚᱡᱽ ᱧᱮᱞᱚᱜ ᱠᱟᱱᱟ? ᱠᱷᱟᱹᱞᱤ ᱮᱢᱱᱤ ᱡᱟᱥᱴ ᱤᱧ ᱤᱭᱟᱹ ᱠᱮᱫᱟ᱾ ᱟᱨ ᱢᱤᱫ ᱵᱟᱨ ᱯᱮ ᱧᱮᱞ ᱛᱤᱧᱟᱹ ᱦᱟᱸᱜ ᱢᱤᱫ ᱥᱚᱡᱷᱮ ᱛᱮ ᱦᱩᱭ ᱠᱟᱱᱟ, ᱚᱱᱟ ᱠᱚᱫᱚ ᱤᱭᱟᱹ ᱦᱩᱭᱩᱜᱼᱟ, ᱥᱟᱭᱤᱰ ᱦᱩᱭᱩᱜᱼᱟ᱾ ᱫᱤᱭᱮ ᱱᱤᱛᱚᱜ ᱫᱚ ᱥᱟᱠᱟᱢ ᱛᱚ ᱜᱮᱫ ᱞᱟᱜᱟᱜ ᱜᱮᱭᱟ᱾ ᱥᱟᱠᱟᱢ ᱟᱨ ᱚᱱᱟ ᱴᱩᱯᱞᱟᱹᱜ ᱜᱮᱫ, ᱚᱱᱟ ᱵᱟᱹᱠᱤ ᱦᱮᱱᱟᱜ ᱠᱟᱫᱟ᱾ ᱟᱫᱚ ᱚᱱᱟ ᱜᱮ ᱫᱮᱞᱟᱧ ᱩᱫᱩᱜ ᱟᱯᱮ ᱜᱮ, ᱥᱟᱠᱟᱢ ᱪᱮᱫ ᱞᱮᱠᱟ ᱛᱮᱵᱚᱱ ᱜᱮᱫᱟ᱾ ᱯᱟᱹᱦᱤᱞᱮ ᱥᱚᱵᱩᱡᱟᱜ ᱠᱟᱜᱚᱡᱽ ᱯᱮ ᱦᱟᱛᱟᱣᱟ, ᱛᱷᱚᱲᱟ ᱦᱟᱱᱟ ᱜᱷᱚᱱᱚ ᱥᱚᱵᱩᱡ ᱛᱟᱦᱮᱱ ᱠᱷᱟᱡ ᱫᱚ ᱟᱹᱰᱤ ᱵᱷᱟᱜᱮ ᱦᱩᱭ ᱠᱚᱜᱼᱟ᱾ ᱟᱫᱚ ᱤᱧ ᱴᱷᱮᱡ ᱜᱷᱚᱱᱚ ᱥᱚᱵᱩᱡ ᱵᱟᱹᱱᱩᱜᱼᱟ, ᱱᱤᱭᱟᱹ ᱦᱟᱞᱠᱟ ᱥᱚᱵᱩᱡ ᱠᱟᱞᱟᱨ ᱜᱮ ᱦᱮᱱᱟᱜ ᱠᱟᱫᱟ᱾ ᱚᱱᱠᱟ ᱯᱮ ᱜᱮᱫ ᱠᱮᱫ ᱜᱮ, ᱯᱩᱨᱟᱹ ᱡᱟᱛᱮ ᱥᱟᱠᱟᱢ ᱢᱤᱫᱴᱮᱡ ᱜᱮᱫ ᱩᱰᱩᱝᱚᱜᱼᱟ᱾ ᱧᱮᱞ ᱠᱮᱫᱟ ᱯᱮ ᱛᱤᱱᱟᱹᱜ ᱢᱚᱡᱽ ᱦᱩᱭᱱᱟ᱾ ᱱᱤᱛᱚᱜ ᱫᱚ ᱥᱩᱨᱡᱚᱢᱩᱠᱷᱤ ᱵᱟᱦᱟ ᱫᱚ ᱛᱷᱚᱲᱟ, ᱥᱟᱠᱟᱢ ᱫᱚ ᱛᱷᱚᱲᱟ ᱠᱷᱟᱸᱪ ᱠᱷᱟᱸᱪ ᱧᱚᱜ ᱛᱟᱦᱮᱱᱟ᱾ ᱟᱫᱚ ᱚᱱᱟᱜᱮ ᱠᱷᱟᱸᱪ ᱜᱮ ᱛᱷᱚᱲᱟ ᱜᱮᱫᱟᱜ ᱠᱷᱟᱡ ᱫᱚ ᱮᱠᱫᱚᱢ ᱯᱟᱨᱯᱷᱮᱠᱴ ᱚᱱᱟ ᱤᱭᱟᱹ ᱥᱟᱠᱟᱢ ᱞᱮᱠᱟ, ᱥᱩᱨᱡᱚᱢᱩᱠᱷᱤ ᱥᱟᱠᱟᱢ ᱞᱮᱠᱟ ᱧᱚᱜ ᱧᱮᱞᱚᱜᱼᱟ᱾ ᱟᱯᱮ ᱦᱚᱸ ᱚᱱᱠᱟ ᱜᱮᱯᱮ ᱜᱮᱫᱟ, ᱡᱮᱢᱚᱱ ᱤᱧ ᱜᱮᱫᱟᱜ ᱠᱟᱱᱟ᱾ ᱯᱮ ᱜᱮᱫ ᱠᱮᱫᱟ ᱫᱚ ᱛᱤᱱᱟᱹᱜ ᱢᱚᱡᱽ ᱧᱮᱞᱚᱜ ᱠᱟᱱᱟ ᱱᱤᱛᱚᱜ᱾ ᱟᱫᱚ ᱱᱤᱭᱟᱹ ᱥᱟᱠᱟᱢ ᱱᱤᱛᱚᱜ ᱡᱩᱫᱤ ᱯᱮ ᱢᱮᱱ ᱠᱷᱟᱡ ᱚᱨᱟᱜᱼᱟ ᱜᱟᱢᱪᱷᱟ ᱛᱮ, ᱛᱟᱦᱚᱞᱮ ᱯᱮ ᱚᱨ ᱫᱟᱲᱮᱭᱟᱜᱼᱟ, ᱵᱟᱯᱮ ᱚᱨᱟᱜ ᱨᱮᱦᱚᱸ ᱦᱩᱭᱩᱜ ᱜᱮᱭᱟ, ᱤᱱᱠᱟ ᱛᱮᱦᱚᱸ ᱯᱮ ᱞᱟᱴᱷᱟᱣᱟᱜ ᱠᱷᱟᱡ ᱦᱩᱭᱩᱜ ᱜᱮᱭᱟ᱾ ᱢᱮᱱᱠᱷᱟᱱ ᱛᱷᱚᱲᱟᱧ ᱚᱨ ᱧᱚᱜ ᱠᱟᱱᱟ ᱤᱧ ᱫᱚ, ᱠᱟᱨᱚᱱ ᱥᱟᱠᱟᱢ ᱨᱮᱫᱚ ᱥᱤᱨ ᱠᱚ ᱵᱟᱝ ᱛᱟᱦᱮᱸ ᱞᱮᱱ ᱠᱷᱟᱡ ᱦᱚᱸ ᱢᱚᱡᱽ ᱵᱟᱝ ᱧᱮᱞᱚᱜᱼᱟ᱾ ᱟᱫᱚ ᱤᱧ ᱫᱚ ᱵᱟᱹᱧ ᱡᱩᱛᱩᱜ ᱠᱟᱱᱟ ᱚᱨ, ᱚᱱᱟ ᱴᱮᱵᱤᱞ ᱨᱮ ᱫᱚᱦᱚ ᱠᱟᱛᱮᱧ ᱚᱨ ᱫᱟ ᱛᱚ, ᱚᱱᱟᱛᱮ ᱛᱷᱚᱲᱟ ᱢᱚᱡᱽ ᱛᱮ ᱵᱟᱹᱧ ᱦᱩᱭ ᱦᱚᱪᱚᱭᱮᱫᱟ᱾ ᱱᱤᱭᱟᱹ ᱫᱚ ᱵᱩᱞᱩ ᱨᱮ ᱥᱮ ᱜᱩᱱᱴᱷᱤ ᱨᱮ ᱫᱚᱦᱚ ᱠᱟᱛᱮ ᱚᱨ ᱞᱮᱠᱷᱟᱡ ᱟᱹᱰᱤ ᱵᱟᱛᱨᱟᱣ ᱤᱭᱟᱹᱜᱼᱟ᱾ ᱱᱚᱜᱼᱚᱭ ᱧᱮᱞ ᱯᱮ, ᱥᱟᱠᱟᱢ ᱨᱮᱱᱟᱜ ᱥᱤᱠ ᱫᱚ ᱛᱟᱦᱮᱱ ᱜᱮᱭᱟ᱾ ᱱᱤᱛᱚᱜ ᱫᱚ ᱤᱭᱟᱹ ᱵᱮᱱᱟᱣ ᱦᱩᱭᱩᱜᱼᱟ, ᱚᱱᱟ ᱡᱟᱛᱮ ᱟᱴᱠᱟᱜ᱾ ᱵᱟᱦᱟ ᱛᱚ ᱚᱱᱠᱟ ᱮᱢᱱᱤ ᱥᱚᱜᱮ ᱦᱮᱱᱟᱜ ᱠᱟᱫᱟ, ᱞᱟᱴᱷᱟ ᱵᱟᱹᱧ ᱞᱟᱴᱷᱟᱣ ᱠᱟᱫᱟ ᱦᱟᱸᱜ ᱱᱤᱭᱟᱹ ᱠᱚᱫᱚ᱾ ᱟᱫᱚ ᱚᱱᱟ ᱴᱟᱨᱦᱟᱣ ᱤᱭᱟᱹᱛᱮ ᱢᱤᱫᱴᱮᱱ ᱛᱟᱭᱚᱢ ᱥᱮᱫ ᱠᱷᱚᱱ ᱢᱤᱫᱴᱮᱱ ᱰᱷᱟᱠᱟᱣᱟ ᱟᱨᱠᱤ, ᱚᱱᱟ ᱵᱮᱱᱟᱣ ᱫᱟᱹᱧ᱾ ᱫᱤᱭᱮ ᱟᱯᱮ ᱦᱚᱸ ᱚᱱᱠᱟ ᱴᱩᱯᱞᱟᱹᱜ ᱞᱮᱠᱟ ᱯᱮ ᱵᱮᱱᱟᱣ ᱠᱮᱫ ᱯᱮ, ᱞᱟᱴᱷᱟ ᱠᱮᱫ ᱜᱮ, ᱫᱤᱭᱮ ᱜᱳᱞ ᱛᱮ ᱢᱚᱡᱽ ᱜᱮᱯᱮ ᱜᱮᱫ ᱟᱹᱪᱩᱨ ᱠᱮᱫ ᱜᱮ᱾ ᱜᱮᱫ ᱟᱹᱪᱩᱨ ᱠᱟᱛᱮ ᱫᱤᱭᱮ ᱦᱟᱱᱟ ᱞᱟᱛᱟᱨ ᱚᱱᱟ ᱪᱩᱭᱞᱩ ᱥᱮᱫ ᱚᱸᱰᱮ ᱯᱮ ᱜᱮᱫ ᱵᱷᱩᱜᱟᱹᱜ ᱠᱮᱫ ᱜᱮ ᱟᱨᱠᱤ, ᱡᱟᱛᱮ ᱚᱱᱟ ᱠᱟᱹᱴᱷᱤ ᱨᱮ ᱥᱚᱜᱮ ᱡᱩᱛᱩᱜ᱾ ᱛᱟᱨᱯᱚᱨ ᱞᱟᱴᱷᱟ ᱯᱮ ᱞᱟᱜᱟᱣᱟ, ᱡᱟᱛᱮ ᱞᱟᱴᱷᱟ ᱠᱚᱛᱮ ᱦᱚᱸᱭ ᱥᱟᱵ ᱴᱟᱨᱦᱟᱣ ᱠᱟᱜ᱾ ᱫᱤᱭᱮ ᱱᱚᱸᱰᱮ ᱯᱮ ᱜᱩᱛᱩ ᱯᱟᱨᱚᱢ ᱠᱮᱫ ᱜᱮ, ᱫᱤᱭᱮ ᱯᱮ ᱥᱚᱜᱮ ᱠᱮᱫ ᱜᱮ, ᱴᱷᱤᱠ ᱜᱮᱭᱟ᱾ ᱚᱱᱟ ᱠᱚ ᱥᱟᱠᱟᱢ, ᱞᱟᱦᱟ ᱨᱮᱱᱟᱜ ᱥᱟᱠᱟᱢ, ᱵᱟᱦᱟ, ᱚᱱᱟ ᱥᱟᱥᱟᱝᱟᱜ ᱵᱟᱦᱟ ᱪᱤᱠᱟ ᱯᱮ ᱞᱟᱜᱟᱣ ᱠᱟᱫᱟ, ᱚᱱᱟ ᱡᱟᱛᱮ ᱵᱟᱝ ᱛᱟᱭᱚᱢ ᱥᱮᱫ ᱵᱟᱝ ᱵᱷᱩᱲᱩᱡᱚᱜ, ᱚᱱᱟ ᱵᱟᱠᱷᱨᱟ ᱚᱱᱟ ᱴᱩᱯᱞᱟᱹᱜ ᱫᱚ᱾ ᱟᱨ ᱱᱤᱛᱚᱜ ᱫᱚ ᱦᱟᱸᱜ ᱚᱱᱟ ᱰᱟᱹᱱᱴᱷᱤᱡ ᱨᱮ, ᱵᱟᱦᱟ ᱰᱟᱹᱨ ᱨᱮ ᱱᱟᱠᱥᱟᱣᱟᱜ ᱟᱨᱠᱤ ᱱᱤᱭᱟᱹ ᱫᱚ᱾ ᱱᱤᱭᱟᱹ ᱱᱟᱠᱥᱟ ᱫᱚ ᱯᱮ ᱡᱮ ᱡᱮᱢᱚᱱ ᱯᱮ ᱱᱟᱠᱥᱟ ᱫᱟᱲᱮᱭᱟᱜ, ᱡᱟᱥᱴ ᱟᱯᱮᱧ ᱩᱫᱩᱜ ᱟᱯᱮ ᱠᱟᱱᱟ ᱤᱧ ᱫᱚ᱾ ᱚᱱᱠᱟ ᱯᱮ ᱱᱟᱠᱥᱟ᱾ ᱚᱠᱚᱭ ᱠᱚ ᱦᱟᱸᱜ ᱵᱟᱦᱟ ᱜᱮᱫ ᱥᱟᱛᱮ ᱡᱚᱯᱲᱟᱣ ᱦᱮᱱᱟᱜ ᱯᱮᱭᱟ, ᱥᱮ ᱯᱮ ᱜᱮᱫ ᱵᱟᱲᱟᱣ ᱠᱟᱫᱟ ᱱᱤᱡᱮᱨ, ᱩᱱᱠᱩ ᱫᱚ ᱵᱷᱟᱜᱮ ᱯᱮ ᱵᱟᱲᱟᱭᱟ᱾ ᱚᱱᱠᱟ ᱠᱟᱛᱮ ᱫᱤᱭᱮ ᱚᱱᱟ ᱫᱚ ᱞᱟᱜᱟᱣᱟᱜ ᱦᱩᱭᱩᱜᱼᱟ᱾ ᱫᱤᱭᱮ ᱛᱟᱭᱚᱢ ᱛᱮᱫᱚ ᱥᱟᱠᱟᱢ ᱯᱮ ᱞᱟᱴᱷᱟᱣᱟ, ᱱᱟᱥᱮᱱᱟᱜ ᱛᱷᱚᱲᱟ ᱯᱮ ᱞᱟᱜᱟᱣ ᱠᱮᱫᱟ, ᱚᱱᱟ ᱯᱮ ᱜᱩᱲᱦᱟᱹᱣ ᱟᱫᱟ, ᱛᱟᱨᱯᱚᱨ ᱫᱚ ᱥᱟᱠᱟᱢ ᱯᱮ ᱞᱟᱴᱷᱟᱣᱟ᱾ ᱞᱟᱴᱷᱟ ᱫᱤᱭᱮ ᱯᱷᱮᱵᱤᱠᱩᱭᱤᱠ ᱞᱟᱴᱷᱟᱧ ᱵᱮᱵᱚᱦᱟᱨ ᱠᱟᱫᱟ ᱤᱧ᱾ ᱪᱮᱛᱟᱱ ᱨᱮ ᱵᱟᱨᱭᱟ ᱯᱮ ᱞᱟᱴᱷᱟ ᱠᱮᱫ ᱜᱮ, ᱛᱟᱭᱚᱢ ᱛᱮ ᱟᱨᱦᱚᱸ ᱞᱟᱛᱟᱨ ᱨᱮ ᱵᱟᱨᱭᱟ᱾ ᱤᱧ ᱫᱚ ᱦᱟᱸᱜ ᱤᱧ ᱛᱮᱧ ᱠᱮᱢᱮᱨᱟᱭᱮᱫᱟ, ᱟᱵᱟᱨ ᱤᱧ ᱜᱤᱧ ᱦᱟᱸᱰᱮ ᱢᱚᱱᱳᱡᱳᱜᱽ ᱜᱤᱧ ᱮᱢᱫᱟ ᱵᱮᱱᱟᱣ ᱥᱚᱢᱚᱭ, ᱚᱱᱟ ᱤᱭᱟᱹᱛᱮ ᱛᱷᱚᱲᱟ ᱠᱮᱢᱮᱨᱟ ᱨᱮ ᱵᱟᱹᱧ ᱴᱷᱤᱠ ᱠᱟᱫᱟ ᱦᱟᱸᱜ, ᱪᱮᱛᱟᱱ ᱥᱮᱫ ᱤᱧ ᱨᱟᱠᱟᱵ ᱦᱚᱪᱚ ᱠᱟᱫᱟ᱾ ᱚᱱᱟ ᱢᱚᱡᱽ ᱛᱮ, ᱟᱫᱚ ᱚᱸᱰᱮ ᱫᱷᱟᱹᱵᱤᱡ ᱫᱚ ᱮᱱᱛᱮᱫ ᱤᱠᱟᱹᱧ ᱠᱷᱚᱡᱚᱜᱼᱟ᱾ ᱟᱨ ᱚᱱᱠᱟ ᱯᱮ ᱞᱟᱴᱷᱟᱭᱟ ᱥᱟᱠᱟᱢ᱾ ᱥᱟᱠᱟᱢ ᱞᱟᱴᱷᱟ ᱯᱚᱨ ᱟᱨᱦᱚᱸ ᱦᱟᱱᱟ ᱠᱤ ᱡᱮᱴᱟ ᱪᱤᱨᱤᱵᱤ ᱛᱮᱯᱮ ᱜᱮᱫ ᱠᱟᱜ, ᱚᱱᱟ ᱟᱨᱦᱚᱸ ᱯᱮ ᱜᱩᱲᱦᱩᱣᱟ᱾ ᱛᱟᱦᱚᱞᱮ ᱠᱷᱟᱡ ᱫᱚ ᱞᱟᱛᱟᱨ ᱥᱮᱫ ᱟᱹᱰᱤ ᱢᱚᱡᱽ ᱧᱮᱞᱚᱜᱼᱟ᱾ ᱟᱫᱚ ᱢᱤᱫᱴᱮᱡ ᱥᱟᱠᱟᱢ ᱫᱚ ᱦᱟᱸᱜ ᱤᱧ ᱥᱟᱵ ᱪᱟᱠᱲᱟ ᱪᱩᱠᱲᱩ ᱠᱟᱫᱟ, ᱠᱟᱨᱚᱱ ᱚᱱᱟ ᱫᱚ ᱜᱚᱡ ᱥᱟᱠᱟᱢ ᱞᱮᱠᱟᱧ ᱧᱮᱞ ᱦᱚᱪᱚᱭᱮᱫᱟ ᱵᱚᱞᱮ᱾ ᱚᱱᱟ ᱫᱚ ᱚᱱᱮ ᱠᱚ ᱵᱟᱠᱚ ᱢᱮᱱᱟ ᱢᱚᱥᱚᱜ ᱟᱠᱟᱱᱟ ᱟᱨᱠᱤ, ᱚᱱᱮ ᱚᱱᱠᱟ ᱥᱟᱵ ᱪᱩᱠᱲᱩ ᱠᱟᱹᱫᱟᱹᱧ᱾ ᱛᱚ ᱵᱩᱡᱽ ᱫᱟᱲᱮᱭᱟᱜᱼᱟ, ᱱᱤᱛᱚᱜ ᱡᱟᱦᱟᱱᱟᱜ ᱯᱷᱩᱞᱫᱟᱱᱤ ᱨᱮ ᱯᱮ ᱫᱚᱦᱚ ᱫᱟᱲᱮᱭᱟᱜᱼᱟ ᱥᱮ ᱴᱚᱵ ᱞᱮᱠᱟ ᱯᱮ ᱵᱮᱱᱟᱣ ᱫᱟᱲᱮᱭᱟᱜᱼᱟ᱾ ᱤᱧ ᱫᱚ ᱛᱩᱨᱟᱹᱛ ᱤᱧ ᱵᱮᱱᱟᱣ ᱠᱮᱫᱟ, ᱧᱤᱫᱟᱹ ᱵᱮᱲᱟ ᱵᱷᱤᱰᱤᱭᱳᱧ ᱵᱮᱱᱟᱣ ᱫᱟ ᱛᱚ, ᱪᱮᱫ ᱜᱮ ᱵᱟᱹᱧ ᱧᱟᱢ ᱞᱮᱫᱟ᱾ ᱟᱫᱚ ᱪᱟᱣᱞᱮᱧ ᱫᱚᱦᱚ ᱠᱟᱜᱼᱟ, ᱡᱟᱦᱟᱱᱟᱜ ᱟᱞᱚᱯᱮ ᱢᱚᱱᱮᱭᱟ᱾ ᱚᱱᱟ ᱫᱚ ᱜᱤᱛᱤᱞ ᱦᱚᱸᱯᱮ ᱫᱚᱦᱚ ᱫᱟᱲᱮᱭᱟᱜᱼᱟ, ᱥᱮ ᱡᱟᱦᱟᱱᱟᱜ ᱠᱟᱹᱴᱤᱡ ᱠᱟᱹᱴᱤᱡ ᱫᱷᱤᱨᱤ ᱠᱚ ᱧᱟᱢᱚᱜᱼᱟ, ᱚᱱᱟ ᱦᱚᱸᱯᱮ ᱫᱚᱦᱚ ᱫᱟᱲᱮᱭᱟᱜᱼᱟ᱾ ᱛᱚ ᱱᱤᱭᱟᱹ ᱵᱟᱦᱟ ᱵᱮᱱᱟᱣ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱚᱵᱚᱥᱥᱳᱭ ᱢᱤᱫᱴᱮᱱ ᱠᱟᱹᱴᱤᱡ ᱢᱟᱪᱷᱟ ᱨᱮᱦᱚᱸ ᱯᱮ ᱠᱚᱢᱮᱱᱴᱟ, ᱟᱨ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ, ᱛᱟᱦᱚᱞᱮ ᱚᱵᱚᱥᱥᱳᱭ ᱢᱤᱫᱴᱮᱱ ᱞᱟᱭᱤᱠ ᱯᱮ ᱮᱢᱟ ᱱᱤᱭᱟᱹ ᱵᱟᱦᱟ ᱵᱮᱱᱟᱣ ᱵᱷᱤᱰᱤᱭᱳ ᱧᱮᱞ ᱠᱟᱛᱮ᱾ ᱟᱨ ᱡᱩᱫᱤ ᱵᱟᱝ ᱢᱚᱡᱽ ᱯᱮ ᱟᱹᱭᱠᱟᱹᱣ ᱠᱟᱜ ᱠᱷᱟᱡ, ᱛᱟᱣ ᱨᱮᱦᱚᱸ ᱢᱤᱫᱴᱮᱱ ᱞᱟᱭᱤᱠ ᱫᱚᱯᱮ ᱮᱢ ᱜᱮᱭᱟ᱾ ᱰᱤᱥᱞᱟᱭᱤᱠ ᱫᱚ ᱚᱠᱚᱭ ᱜᱮ ᱟᱞᱚᱯᱮ ᱮᱢ ᱛᱟᱵᱚᱱᱟ, ᱥᱟᱱᱛᱟᱲ ᱵᱚᱭᱦᱟ ᱠᱟᱱᱟ ᱵᱚᱱ, ᱡᱟᱛᱮ ᱩᱛᱥᱟᱦᱚ ᱵᱚᱱ ᱧᱟᱢ, ᱩᱛᱥᱟᱦᱚᱧ ᱧᱟᱢ, ᱚᱱᱟ ᱞᱟᱹᱜᱤᱫ ᱛᱮ ᱞᱟᱭᱤᱠ ᱫᱚ ᱚᱵᱚᱥᱥᱳᱭᱤᱧ ᱠᱷᱚᱡᱚᱜ ᱠᱟᱱᱟ᱾ ᱟᱥᱚᱜ ᱠᱟᱹᱱᱟᱹᱧ ᱯᱟᱥᱮᱡ ᱢᱚᱡᱽ ᱜᱮᱯᱮ ᱟᱹᱭᱠᱟᱹᱣ ᱠᱟᱫᱟ ᱱᱤᱭᱟᱹ ᱵᱟᱦᱟ ᱵᱮᱱᱟᱣ ᱵᱷᱤᱰᱤᱭᱳ ᱧᱮᱞ ᱠᱟᱛᱮ᱾ ᱟᱨ ᱢᱟ ᱛᱚᱵᱮ ᱤᱱᱠᱟ ᱜᱮ᱾ ᱟᱨ ᱚᱵᱚᱥᱥᱳᱭ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱫᱟ, ᱩᱱᱠᱩ ᱫᱚ ᱪᱮᱱᱮᱞ ᱥᱟᱵᱥᱠᱨᱟᱭᱤᱵ ᱠᱟᱛᱮ ᱩᱛᱥᱟᱦᱚ ᱤᱢᱟᱹᱧ ᱯᱮ᱾ ᱠᱷᱟᱹᱞᱤ ᱵᱟᱦᱟ ᱵᱮᱱᱟᱣ ᱵᱷᱤᱰᱤᱭᱳ ᱫᱚ ᱵᱟᱝ, ᱮᱴᱟᱜ ᱵᱷᱤᱰᱤᱭᱳ ᱠᱚᱦᱚᱸᱧ ᱟᱹᱜᱩᱭ ᱜᱮᱭᱟ᱾ ᱟᱨ ᱡᱟᱹᱥᱛᱤ ᱵᱟᱝ ᱢᱮᱱ ᱠᱟᱛᱮ ᱢᱚᱡᱽ ᱜᱮ ᱛᱟᱦᱮᱱ ᱯᱮ, ᱱᱟᱯᱟᱭ ᱜᱮ ᱛᱟᱦᱮᱱ ᱯᱮ, ᱡᱚᱛᱚ ᱦᱚᱲ ᱢᱚᱡᱽ ᱜᱮ ᱫᱚᱦᱚ ᱠᱚᱯᱮ᱾ ᱢᱟ ᱛᱚᱵᱮ ᱮᱱᱠᱷᱟᱱ ᱴᱟᱴᱟ, ᱵᱟᱭ ᱵᱟᱭ᱾